ᱜᱟᱭᱤᱥ, ᱱᱚᱜᱼᱚᱭ ᱱᱚᱝᱠᱟ ᱱᱚᱛᱮᱱᱟᱜ ᱠᱩᱪ ᱯᱟᱨᱠ, ᱟᱨ ᱫᱟᱜ ᱛᱟᱞᱟ ᱨᱮ ᱢᱮᱱᱟᱜᱼᱟ ᱨᱮᱥᱴᱩᱨᱮᱱᱴ᱾ ᱜᱤᱛᱤᱡ ᱞᱮᱱᱠᱷᱟᱱ ᱟᱹᱰᱤ ᱛᱟᱜᱲᱟ ᱯᱷᱤᱨ ᱠᱮ ᱪᱮ᱾ ᱯᱟᱨᱠ, ᱟᱨ ᱢᱤᱫᱴᱮᱱ ᱯᱟᱨᱠ ᱨᱮᱞᱤᱧ ᱦᱮᱡ ᱟᱠᱟᱱᱟ ᱱᱚᱰᱮ ᱯᱷᱟᱭᱱᱟᱞᱤ᱾ ᱛᱚ ᱜᱟᱭᱤᱥ, ᱟᱵ ᱚᱠᱟᱴᱟᱜ ᱯᱟᱨᱠ ᱞᱟᱝ ᱵᱚᱞᱚᱭᱮᱱᱟ ᱭᱟ? ᱱᱚᱣᱟ ᱪᱷᱳᱴᱟ ᱢᱳᱴᱟ ᱯᱟᱨᱠ ᱵᱩᱡᱷᱟᱹᱜ ᱠᱟᱱᱟ᱾ ᱥᱠᱮᱢ ᱦᱳ ᱜᱮᱭᱟ, ᱥᱠᱮᱢ᱾ ᱜᱟᱹᱞᱛᱤ ᱛᱮᱞᱟᱝ ᱵᱚᱞᱚᱭᱮᱱᱟ ᱮᱴᱟᱜᱟᱜ ᱯᱟᱨᱠ ᱨᱮ᱾ ᱛᱤᱱᱟᱹᱜ ᱯᱚᱭᱥᱟ ᱠᱟᱴᱟᱣ ᱠᱮᱫᱟ? ᱟᱨ 10 ᱴᱟᱠᱟ, ᱚᱱᱟᱜᱤᱧ ᱢᱮᱱᱫᱟ, ᱟᱨ ᱵᱚᱦᱩᱛ ᱠᱚᱢᱮ ᱠᱟᱴᱟᱣ ᱠᱮᱫᱟ᱾ 10 ᱴᱟᱠᱟ ᱵᱟᱠᱷᱟᱡ ᱪᱮᱫ ᱠᱟᱴᱟᱣ ᱱᱤᱧ ᱢᱟᱨᱟᱝ ᱯᱟᱨᱠ ᱨᱮ᱾ ᱱᱚᱣᱟ ᱫᱚ ᱯᱟᱨᱠ ᱢᱮᱱᱟᱜᱼᱟ᱾ ᱱᱚᱣᱟ ᱯᱟᱨᱠ ᱨᱮᱭᱟᱜ ᱧᱩᱛᱩᱢ ᱫᱚ ᱪᱮᱫ ᱛᱟᱦᱮᱸ ᱞᱮᱱᱟ? ᱡᱤᱞᱟ ᱯᱚᱨᱤᱥᱚᱫᱽ᱾ ᱟᱹᱞᱤᱧ ᱫᱚ ᱞᱟᱦᱟᱨᱮ ᱠᱚᱱᱯᱷᱤᱭᱩᱡᱽ ᱞᱤᱧ ᱛᱟᱦᱮᱸ ᱠᱟᱱᱟ ᱠᱤ ᱱᱚᱣᱟ ᱠᱟᱱᱟ ᱥᱮ ᱵᱟᱝ ᱠᱟᱱᱟ, ᱯᱟᱨ ᱥᱟᱹᱨᱤ ᱜᱮ ᱠᱚᱱᱯᱷᱤᱭᱩᱡᱚᱱ ᱜᱮ, ᱯᱩᱨᱟᱹ ᱠᱚᱱᱯᱷᱤᱭᱩᱡᱚᱱ ᱨᱮᱜᱮ ᱱᱤᱛ ᱦᱚᱸ ᱢᱮᱱᱟᱜ ᱞᱤᱧᱟ, ᱠᱤ ᱪᱷᱳᱴᱟ ᱥᱟ ᱯᱟᱨᱠ ᱢᱮᱱᱟᱜᱼᱟ᱾ ᱵᱟᱠᱤ ᱯᱮ ᱧᱮᱞ ᱫᱟᱲᱮᱭᱟᱜᱼᱟ, ᱱᱚᱛᱮᱱᱟᱜ ᱫᱚ ᱠᱩᱪ ᱪᱷᱳᱴᱟ ᱥᱟ ᱡᱷᱤᱞ ᱴᱟᱭᱤᱯ ᱫᱚ ᱢᱮᱱᱟᱜ ᱜᱮᱭᱟ, ᱯᱟᱨ ᱩᱱᱟᱹᱜ ᱡᱟᱫᱟ ᱮᱢᱮᱡᱤᱝ ᱫᱚ ᱵᱟᱹᱱᱩᱜᱼᱟ, ᱡᱟᱦᱟᱸ ᱛᱤᱱᱟᱹᱜ ᱥᱚᱪ ᱠᱟᱛᱮ ᱞᱤᱧ ᱵᱚᱞᱚ ᱞᱮᱱᱟ᱾ ᱵᱟᱠᱤ ᱱᱚᱣᱟ ᱠᱷᱚᱱ ᱞᱟᱦᱟᱨᱮ ᱥᱟᱭᱟᱫ ᱟᱨ ᱢᱤᱫᱴᱮᱱ ᱯᱟᱨᱠ ᱢᱮᱱᱟᱜᱼᱟ, ᱱᱤᱨᱢᱚᱞ ᱢᱟᱦᱟᱛᱚ ᱯᱟᱨᱠ, ᱚᱱᱟ ᱯᱟᱨᱠ ᱨᱮᱞᱤᱧ ᱪᱟᱞᱟᱜᱼᱟ ᱟᱨ ᱚᱸᱰᱮᱱᱟᱜ ᱵᱷᱤᱭᱩ᱾ ᱛᱚ ᱜᱟᱭᱤᱥ, ᱱᱚᱰᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ, ᱯᱩᱨᱟᱹ ᱠᱮ ᱯᱩᱨᱟᱹ ᱥᱤᱱᱮᱢᱮᱴᱤᱠ ᱵᱷᱤᱭᱩᱡᱽ᱾ ᱟᱨ ᱱᱚᱣᱟ ᱵᱷᱤᱭᱩ ᱧᱮᱞ ᱠᱟᱛᱮ ᱯᱮ ᱢᱮᱱᱟ, ᱭᱟᱨ, ᱵᱮᱝᱠᱚᱠ ᱞᱮ ᱯᱚᱦᱚᱸᱪᱟᱣ ᱮᱱᱟ᱾ ᱛᱚ ᱜᱟᱭᱤᱥ, ᱱᱚᱜᱼᱚᱭ ᱱᱚᱝᱠᱟ ᱱᱚᱛᱮᱱᱟᱜ ᱠᱩᱪ ᱯᱟᱨᱠ, ᱟᱨ ᱫᱟᱜ ᱛᱟᱞᱟ ᱨᱮ ᱢᱮᱱᱟᱜᱼᱟ ᱨᱮᱥᱴᱩᱨᱮᱱᱴ᱾ ᱜᱤᱛᱤᱡ ᱞᱮᱱᱠᱷᱟᱱ ᱟᱹᱰᱤ ᱛᱟᱜᱲᱟ ᱯᱷᱤᱨ ᱠᱮ ᱪᱮ᱾ ᱥᱳ ᱜᱟᱭᱤᱥ, ᱫᱮᱞᱟ ᱞᱟᱦᱟ ᱥᱮᱫ᱾ ᱫᱮᱞᱟ, ᱱᱤᱛᱚᱜ ᱫᱚ ᱞᱟᱦᱟ ᱥᱮᱫ ᱞᱮ ᱧᱮᱞᱟ ᱟᱨᱦᱚᱸ ᱵᱟᱹᱲᱛᱤ᱾ ᱱᱚᱰᱮᱱᱟᱜ ᱯᱟᱨᱠ ᱧᱮᱞ ᱠᱟᱛᱮ ᱱᱚᱝᱠᱟ ᱵᱩᱡᱷᱟᱹᱣ ᱮᱱᱟ᱾ ᱯᱷᱟᱭᱱᱟᱞᱤ ᱱᱚᱣᱟ ᱯᱟᱨᱠ ᱞᱟᱝ ᱵᱟᱹᱜᱤ ᱦᱚᱴᱚ ᱠᱟᱜ ᱠᱟᱱᱟ, ᱟᱨ ᱢᱤᱫᱴᱮᱱ ᱞᱟᱦᱟ ᱥᱮᱫ ᱥᱟᱭᱟᱫ ᱯᱟᱨᱠ ᱢᱮᱱᱟᱜᱼᱟ᱾ ᱪᱟᱞᱟᱜ ᱠᱟᱱᱟ ᱱᱤᱨᱢᱚᱞ ᱢᱟᱦᱟᱛᱚ ᱯᱟᱨᱠ, ᱡᱟᱦᱟᱸ ᱫᱚ ᱞᱳᱠᱮᱥᱚᱱ ᱞᱟᱦᱟ ᱥᱮᱫ ᱢᱮᱱᱟᱜᱼᱟ᱾ ᱟᱨ ᱫᱮᱞᱟ ᱚᱱᱛᱮ ᱵᱚᱱ ᱪᱟᱞᱟᱜᱼᱟ᱾ ᱟᱨ ᱛᱤᱱᱟᱹᱜ ᱡᱷᱟᱹᱞ ᱢᱮᱱᱟᱜᱼᱟ ᱱᱤᱨᱢᱚᱞ ᱢᱟᱦᱟᱛᱚ ᱯᱟᱨᱠ, ᱯᱟᱛᱟ ᱵᱟᱹᱱᱩᱜᱼᱟ᱾ ᱚᱸᱰᱮ ᱪᱟᱞᱟᱣ ᱠᱟᱛᱮ ᱜᱮ ᱦᱟᱸᱜ ᱧᱮᱞ ᱦᱩᱭᱩᱜᱼᱟ᱾ ᱵᱟᱹᱠᱤ ᱱᱚᱣᱟ ᱫᱚ ᱢᱤᱫᱴᱟᱝ ᱢᱟᱨᱮ ᱯᱟᱨᱠ ᱠᱟᱱᱟ, ᱥᱟᱭᱟᱫ ᱫᱚ ᱰᱮᱰ ᱪᱩᱠᱟᱹᱣ ᱠᱟᱱᱟ᱾ ᱛᱚ ᱯᱷᱤᱨ ᱟᱨ ᱞᱟᱜᱽᱵᱷᱟᱜᱽ 100 ᱢᱤᱴᱟᱨ ᱰᱤᱥᱴᱮᱱᱥ ᱥᱟᱭᱟᱫ ᱥᱟᱨᱮᱡ ᱠᱟᱛᱮ ᱠᱟᱱᱟ᱾ ᱩᱥᱠᱮ ᱵᱟᱫ ᱞᱤᱧ ᱛᱤᱭᱳᱜ ᱠᱮᱫᱟ ᱦᱟᱸᱜ ᱱᱤᱛᱚᱜ ᱫᱚ᱾ ᱩᱥᱠᱮ ᱵᱟᱫ ᱯᱟᱨᱠ ᱨᱮ ᱮᱱᱴᱨᱤ ᱦᱩᱭᱩᱜᱼᱟ᱾ ᱯᱷᱟᱭᱱᱟᱞᱤ ᱟᱹᱞᱤᱧᱟᱜ ᱮᱱᱴᱨᱤ ᱫᱚ ᱱᱤᱨᱢᱚᱞ ᱢᱟᱦᱟᱛᱚ ᱯᱟᱨᱠ ᱨᱮ ᱦᱩᱭ ᱪᱩᱠᱟᱹᱣ ᱠᱟᱱᱟ᱾ ᱟᱨ ᱩᱱᱤᱭᱟᱜ ᱢᱩᱨᱛᱤ ᱱᱚᱜᱼᱚᱭ ᱱᱚᱰᱮ ᱠᱚ ᱵᱮᱱᱟᱣ ᱠᱟᱫᱟ ᱠᱩᱪ᱾ ᱟᱨ ᱠᱩᱪ ᱱᱚᱜᱼᱚᱭ ᱱᱚᱰᱮ ᱢᱤᱫᱴᱮᱱ ᱛᱷᱟᱨ ᱞᱤᱧ ᱩᱫᱩᱜ ᱟᱯᱮᱭᱟ, ᱡᱚ ᱠᱤ ᱥᱟᱭᱟᱫ ᱢᱮ ᱵᱤ ᱟᱹᱞᱤᱧᱟᱜ ᱱᱤᱰ ᱫᱚ ᱱᱚᱣᱟ ᱨᱮᱭᱟᱜ ᱵᱟᱹᱱᱩᱜᱼᱟ, ᱢᱟᱱᱮ, ᱞᱮᱠᱤᱱ ᱟᱱᱮ ᱣᱟᱞᱟ ᱴᱟᱭᱤᱢ ᱨᱮ ᱢᱮ ᱵᱤ ᱱᱚᱣᱟ ᱨᱮᱭᱟᱜ ᱱᱤᱰ ᱦᱚᱸ ᱦᱩᱭ ᱫᱟᱲᱮᱭᱟᱜᱼᱟ᱾ ᱟᱨ ᱡᱟᱦᱟᱸ ᱞᱮᱠᱟᱛᱮ ᱟᱹᱞᱤᱧ ᱪᱟᱞᱟᱜ ᱠᱟᱱᱟ, ᱚᱸᱰᱮᱱᱟᱜ ᱠᱩᱪ ᱞᱳᱠᱮᱥᱚᱱ ᱱᱚᱝᱠᱟ ᱢᱮᱱᱟᱜᱼᱟ᱾ ᱯᱟᱨᱠ ᱨᱮᱞᱤᱧ ᱵᱚᱞᱚᱭᱮᱱᱟ, ᱛᱚ ᱥᱟᱱᱟᱢ ᱠᱷᱚᱱ ᱮᱴᱨᱟᱠᱴᱤᱵᱷ ᱪᱤᱡᱽ ᱞᱤᱧ ᱧᱮᱞ ᱠᱮᱫᱟ ᱱᱚᱣᱟ ᱫᱟᱜ ᱨᱮᱱᱟᱜ ᱡᱷᱟᱨᱱᱟ᱾ ᱧᱮᱞ ᱫᱟᱲᱮᱭᱟᱜ ᱯᱮ ᱭᱟᱨ, ᱯᱩᱨᱟᱹ ᱠᱤ ᱯᱩᱨᱟᱹ ᱮᱢᱮᱡᱤᱝ ᱜᱮ ᱧᱮᱞᱚᱜ ᱠᱟᱱᱟ᱾ ᱵᱟᱠᱤ ᱵᱮᱠ ᱠᱮᱢᱮᱨᱟ ᱥᱮ ᱛᱷᱚᱲᱟ ᱜᱟᱱ ᱵᱚᱱ ᱧᱮᱞ᱾ ᱱᱤᱨᱢᱚᱞ ᱢᱟᱦᱟᱛᱚ ᱯᱟᱨᱠ ᱨᱮᱱᱟᱜ ᱥᱟᱱᱟᱢ ᱠᱷᱚᱱ ᱤᱱᱴᱟᱨᱮᱥᱴᱤᱝ ᱯᱚᱭᱮᱱᱴ ᱚᱯᱷ, ᱢᱚᱛᱞᱚᱵ ᱥᱟᱱᱟᱢ ᱠᱷᱚᱱ ᱤᱱᱴᱟᱨᱮᱥᱴᱤᱝ ᱱᱚᱣᱟ ᱜᱮ ᱵᱷᱤᱭᱩ ᱞᱤᱧ ᱧᱮᱞ ᱟᱠᱟᱫᱼᱟ᱾ ᱟᱨ ᱞᱟᱦᱟ ᱥᱮᱫ ᱵᱟᱲᱦᱟᱜ ᱟᱹᱞᱤᱧ, ᱛᱟᱵ ᱜᱮ ᱞᱟᱦᱟ ᱥᱮᱱᱟᱜ ᱵᱷᱤᱭᱩ ᱦᱚᱸ ᱵᱟᱲᱟᱭᱚᱜᱼᱟ᱾ ᱥᱳ ᱜᱟᱭᱤᱡ, ᱞᱟᱦᱟ ᱥᱮᱫ ᱯᱷᱟᱭᱱᱟᱞᱤ ᱪᱟᱞᱟᱜ ᱨᱮᱱᱟᱜ ᱞᱤᱧ ᱠᱳᱥᱤᱥ ᱮᱫᱟ᱾ ᱟᱨ ᱟᱫᱟᱨ ᱯᱟᱨᱠ ᱠᱷᱚᱱ ᱟᱞᱟᱣᱮ ᱫᱚ ᱱᱚᱰᱮ ᱵᱚᱦᱩᱛ ᱟᱪᱪᱷᱟ ᱞᱤᱧ ᱵᱩᱡᱷᱟᱹᱣ ᱮᱫᱟ, ᱪᱮᱫᱟᱜ ᱥᱮ ᱵᱚᱦᱩᱛ ᱡᱟᱫᱟ ᱠᱨᱟᱣᱩᱰ ᱢᱮᱱᱟᱜᱼᱟ ᱟᱨ ᱵᱚᱦᱩᱛ ᱡᱟᱫᱟ ᱦᱚᱲ ᱢᱮᱱᱟᱜ ᱠᱚᱣᱟ ᱱᱚᱰᱮ ᱫᱚ᱾ ᱦᱟᱸᱰᱮ ᱞᱮᱠᱟ ᱫᱚ ᱛᱷᱚᱲᱟ ᱵᱚᱦᱩᱛ ᱪᱷᱳᱴᱟ ᱢᱳᱴᱟ ᱯᱟᱨᱠ ᱫᱚ ᱵᱟᱝ ᱠᱟᱱᱟ, ᱢᱮ ᱵᱤ ᱟᱹᱭᱩᱵ ᱛᱮᱦᱚᱸ ᱵᱟᱹᱞᱤᱧ ᱫᱟᱬᱟ ᱯᱩᱨᱟᱹᱣ ᱫᱟᱲᱮᱭᱟᱜᱼᱟ, ᱤᱱ ᱢᱟᱨᱟᱝ ᱯᱟᱨᱠ ᱧᱮᱞᱚᱜ ᱠᱟᱱᱟ᱾ ᱟᱨ ᱵᱟᱹᱠᱤ ᱫᱮᱞᱟ ᱵᱚᱱ ᱧᱮᱞᱟ ᱡᱚᱛᱚ ᱥᱚᱸᱜᱮ ᱥᱚᱸᱜᱮ ᱛᱮ ᱠᱟᱱᱟᱞᱤᱧ᱾ ᱟᱨ ᱞᱟᱦᱟ ᱥᱮᱱᱟᱜ ᱯᱩᱨᱟᱹ ᱠᱮ ᱯᱩᱨᱟᱹ ᱵᱷᱤᱭᱩᱡᱽ ᱞᱤᱧ ᱩᱫᱩᱜ ᱵᱮᱱᱟ᱾ ᱛᱚ ᱦᱮᱸ, ᱱᱩᱭ ᱫᱚ ᱯᱷᱤᱞᱦᱟᱞ ᱮ ᱡᱤᱱᱫᱟ ᱜᱮᱭᱟ, ᱵᱚᱞᱮ ᱵᱟᱭ ᱜᱚᱡ ᱠᱟᱱᱟ ᱜᱚᱡ ᱫᱚ᱾ ᱟᱞᱚᱯᱮ ᱢᱚᱱᱮᱭᱟ ᱱᱩᱭ ᱫᱚ ᱵᱚᱞᱮ ᱪᱷᱳᱴᱟ ᱢᱳᱴᱟ ᱵᱟᱱᱫᱟ ᱠᱟᱱᱟᱭ᱾ ᱛᱚ ᱜᱟᱭᱤᱡ, ᱱᱚᱣᱟ ᱯᱟᱨᱠ ᱨᱮᱱᱟᱜ ᱯᱩᱨᱟᱹ ᱵᱷᱤᱭᱩ ᱯᱮ ᱧᱮᱞ ᱫᱟᱲᱮᱭᱟᱜᱼᱟ ᱱᱚᱰᱮ᱾ ᱱᱟᱛᱮᱱᱟᱜ ᱦᱚᱸ ᱯᱩᱨᱟᱹ ᱡᱚᱵᱚᱨᱡᱚᱥᱛ ᱵᱷᱤᱭᱩ, 360 ᱮᱝᱜᱮᱞ ᱛᱮ ᱟᱜᱟᱨ ᱤᱧ ᱩᱫᱩᱜ ᱯᱮᱭᱟ ᱢᱮᱱᱠᱷᱟᱱ ᱫᱚ ᱱᱚᱜᱼᱚ ᱱᱚᱝᱠᱟ ᱯᱮ ᱧᱮᱞᱟ᱾ ᱣᱟᱣ᱾ ᱠᱟᱯᱷᱤ ᱟᱢᱮᱡᱤᱝ ᱯᱟᱨᱠ ᱠᱟᱱᱟ ᱜᱟᱭᱤᱡ, ᱟᱯᱮ ᱦᱚᱸ ᱠᱟᱵᱷᱤ ᱯᱮ ᱦᱮᱡ ᱫᱟᱲᱮᱭᱟᱜᱼᱟ᱾ ᱟᱨ ᱦᱤᱡᱩᱜ ᱯᱮ ᱱᱚᱰᱮ, ᱯᱩᱨᱟᱹ ᱤᱱᱡᱚᱭᱤᱝ ᱯᱮ᱾ ᱟᱨ ᱯᱟᱨᱠ ᱨᱮᱱᱟᱜ ᱡᱮ ᱥᱛᱷᱤᱛᱤ ᱢᱮᱱᱟᱜᱼᱟ, ᱱᱚᱣᱟ ᱢᱟᱯᱮ ᱧᱮᱞ ᱫᱟᱲᱮᱭᱟᱜ ᱠᱟᱱ ᱜᱮᱭᱟ ᱠᱤ ᱚᱠᱟ ᱞᱮᱠᱟ ᱢᱮᱱᱟᱜᱼᱟ ᱟᱨ ᱛᱤᱱᱟᱹᱜ ᱤᱱᱴᱟᱨᱮᱥᱴᱤᱝ ᱵᱩᱡᱷᱟᱹᱜ ᱠᱟᱱᱟ ᱱᱚᱰᱮ᱾ ᱱᱚᱣᱟ ᱫᱚ ᱠᱮᱢᱮᱨᱟ ᱨᱮᱱᱟᱜ ᱤᱭᱟᱹ ᱛᱮᱯᱮ ᱧᱮᱞ ᱠᱷᱟᱡ ᱫᱚ ᱟᱞᱟᱜᱽ ᱪᱤᱡᱽ ᱠᱟᱱᱟ, ᱵᱟᱴ ᱨᱤᱭᱮᱞ ᱨᱮ ᱠᱟᱵᱷᱤ ᱯᱮ ᱦᱤᱡᱩᱜᱼᱟ ᱛᱚ ᱚᱱᱟ ᱨᱮᱱᱟᱜ ᱢᱟᱡᱟ ᱠᱩᱪ ᱟᱞᱟᱜᱽ ᱢᱮᱱᱟᱜᱼᱟ᱾